ᱦᱮᱞᱳ ᱜᱟᱛᱮ ᱠᱚ, ᱱᱚᱜᱼᱚᱭ ᱟᱹᱞᱤᱧ ᱢᱮᱱᱟᱜ ᱞᱤᱧᱟ ᱜᱮᱨᱮᱡᱽ ᱨᱮ᱾ ᱱᱚᱜᱼᱚᱭ ᱱᱚᱰᱮ ᱜᱟᱹᱰᱤ ᱞᱤᱧ ᱜᱮᱨᱮᱡᱽ ᱞᱤᱧ ᱫᱚᱦᱚ ᱠᱟᱫᱟ᱾ ᱟᱨ ᱱᱤᱛᱚᱜ ᱫᱚᱞᱤᱧ ᱪᱟᱞᱟᱜᱼᱟ ᱦᱟᱸᱜ ᱠᱷᱟᱱ ᱦᱟᱱᱛᱮ ᱯᱚᱨᱚᱵᱽ ᱴᱟᱺᱰᱤ ᱥᱮᱫ᱾ ᱱᱩᱭ ᱦᱩᱭᱩᱜ ᱠᱟᱱᱟ ᱡᱷᱤᱞᱤᱢᱤᱞᱤ ᱫᱤᱥᱚᱢ ᱠᱚᱲᱟ, ᱟᱨ ᱱᱚᱛᱮ ᱤᱧ, ᱟᱨ ᱦᱟᱱᱛᱮ ᱪᱟᱞᱟᱜ ᱦᱩᱭᱩᱜ ᱠᱟᱱᱟ ᱦᱟᱱᱛᱮ ᱯᱟᱛᱟ ᱴᱟᱺᱰᱤ ᱥᱮᱫ᱾ ᱧᱮᱞ ᱫᱟᱯᱮ ᱛᱤᱱᱟᱹᱜ ᱡᱳᱨ, ᱛᱤᱱᱟᱹᱜ ᱡᱳᱨ ᱦᱚᱲ ᱠᱚ ᱦᱤᱡᱩᱜ ᱠᱟᱱᱟ, ᱟᱹᱰᱤ ᱡᱟᱹᱥᱛᱤ᱾ ᱦᱮᱸ, ᱛᱚ ᱴᱷᱤᱠ ᱜᱮᱭᱟ, ᱵᱷᱤᱰᱤᱭᱳ ᱨᱮ ᱛᱟᱦᱮᱱ ᱛᱟᱵᱚᱱ ᱯᱮ᱾ ᱱᱚᱜᱼᱚᱭ ᱚᱱᱛᱮ ᱜᱮ ᱨᱟᱠᱟᱵ ᱪᱟᱞᱟᱜ ᱦᱩᱭᱩᱜ ᱠᱟᱱᱟ, ᱤᱭᱟᱹ ᱥᱮᱫ ᱜᱮ, ᱨᱟᱥᱛᱟ ᱥᱮᱫ ᱜᱮ᱾ ᱟᱨ ᱱᱚᱜᱼᱚᱭ ᱱᱚᱛᱮ ᱯᱮ ᱧᱮᱞ ᱮᱫᱟ, ᱱᱩᱠᱩ ᱡᱷᱚᱛᱚ ᱨᱩᱣᱟᱹᱲ ᱠᱟᱱᱟ ᱠᱚ᱾ ᱱᱩᱠᱩ ᱫᱚᱠᱚ ᱧᱮᱞ ᱥᱟᱹᱛ ᱠᱮᱫᱟ ᱥᱮ ᱪᱮᱫ, ᱵᱟᱹᱧ ᱵᱟᱲᱟᱭᱟ᱾ ᱚᱱᱛᱮ ᱟᱨ ᱚᱱᱛᱮ ᱛᱤᱱᱟᱹᱜ ᱵᱷᱤᱲ ᱛᱟᱭᱚᱢ ᱥᱮᱫ ᱚᱱᱛᱮ᱾ ᱟᱨ ᱱᱚᱛᱮ ᱵᱟᱭᱤᱠ ᱚᱱᱮ ᱚᱱᱛᱮ᱾ ᱟᱥᱚᱞᱮ ᱟᱹᱞᱤᱧ ᱫᱚ ᱯᱷᱟᱸᱠᱟ ᱯᱷᱟᱸᱠᱟ ᱛᱮᱞᱤᱧ ᱛᱟᱲᱟᱢ ᱠᱟᱫᱟ᱾ ᱞᱟᱦᱟ ᱞᱟᱦᱟᱛᱮ ᱢᱤᱫᱴᱟᱝ ᱢᱟᱭᱠᱤᱝ ᱜᱟᱹᱰᱤ ᱪᱟᱞᱟᱣ ᱮᱱᱟ, ᱦᱮᱸ, ᱚᱱᱟᱨᱮ ᱠᱚᱯᱤᱨᱟᱭᱤᱴ ᱥᱮᱨᱮᱧ ᱠᱚ ᱵᱟᱡᱟᱜ ᱠᱟᱱ ᱛᱟᱦᱮᱱᱟ, ᱟᱫᱚ ᱚᱱᱟ ᱠᱷᱟᱹᱛᱤᱨ ᱛᱮ᱾ ᱱᱚᱰᱮ ᱵᱟᱭᱤᱠ ᱥᱴᱮᱱᱰ ᱦᱩᱭᱩᱜ ᱠᱟᱱᱟ 50 ᱴᱟᱠᱟ, ᱜᱚᱴᱟ ᱜᱮ 50 ᱴᱟᱠᱟ᱾ ᱦᱮᱸ ᱪᱚᱝ, ᱟᱫᱚ ᱦᱟᱱᱟ ᱥᱩᱨ ᱥᱮᱫ ᱫᱚ ᱪᱮᱫ ᱭᱟ, ᱱᱚᱰᱮ 30 ᱴᱟᱠᱟ ᱥᱮ ᱪᱮᱫ ᱵᱟᱭᱤᱠ ᱥᱴᱮᱱᱰ? ᱦᱮᱸ, ᱟᱪᱪᱷᱟ, ᱟᱪᱪᱷᱟ, ᱟᱪᱪᱷᱟ᱾ ᱟᱨ ᱱᱚᱛᱮ ᱜᱟᱹᱰᱤ ᱫᱚᱦᱚ ᱡᱟᱭᱜᱟ ᱜᱚᱴᱟ ᱜᱮ 50 ᱴᱟᱠᱟ ᱟᱯᱟᱛᱚᱛᱚ᱾ ᱦᱟᱱᱛᱮ ᱨᱮ ᱦᱚᱭᱛᱳ 30 ᱴᱟᱠᱟ ᱢᱮᱱᱟᱜ᱾ ᱱᱤᱢ ᱵᱩᱴᱟᱹ ᱨᱮ ᱫᱚᱦᱚ ᱦᱩᱭ ᱞᱮᱱᱟ ᱫᱤᱱ ᱠᱟᱞᱚᱢ, ᱦᱟᱱᱮ ᱦᱟᱸᱰᱮ ᱱᱤᱢ ᱵᱩᱴᱟᱹ ᱧᱮᱞᱚᱜ ᱠᱟᱱᱟ, ᱚᱱᱟ ᱥᱮᱬᱟ ᱫᱟᱨᱮ ᱴᱷᱮᱱ, ᱚᱸᱰᱮ ᱫᱚᱦᱚ ᱦᱩᱭ ᱞᱮᱱᱟ᱾ ᱟᱨ ᱱᱚᱛᱮ ᱦᱚᱸ ᱵᱟᱭᱤᱠ ᱱᱚᱜᱼᱚᱭ ᱥᱴᱮᱱᱰ ᱯᱮ ᱧᱮᱞ ᱮᱫᱟ, ᱟᱹᱰᱤ ᱡᱟᱹᱥᱛᱤ᱾ ᱚ, ᱥᱟᱭᱠᱮᱞ 30 ᱴᱟᱠᱟ, ᱵᱟᱭᱤᱠ ᱫᱚ 50 ᱴᱟᱠᱟ᱾ ᱚᱱᱟᱜᱮᱧ ᱧᱮᱞᱮᱫ ᱛᱟᱦᱮᱱᱟ ᱡᱮ ᱟᱨ ᱱᱚᱰᱮ ᱫᱚᱦᱚ ᱦᱩᱭ ᱞᱮᱱᱟ ᱫᱤᱱ ᱠᱟᱞᱚᱢ, ᱱᱚᱜᱼᱚ ᱱᱚᱰᱮ ᱯᱟᱨᱠᱤᱝ, ᱱᱚᱜᱼᱚ ᱱᱟ ᱫᱟᱨᱮ ᱵᱩᱴᱟᱹ ᱨᱮ᱾ ᱦᱮᱸ, ᱟᱫᱚ ᱱᱮᱥ ᱫᱚ ᱠᱟᱹᱴᱤᱡ ᱥᱟᱺᱜᱤᱧ ᱨᱮᱜᱮ ᱞᱤᱧ ᱫᱚᱦᱚ ᱠᱮᱫᱟ, ᱵᱟᱝᱞᱤᱧ ᱥᱮᱴᱮᱨ ᱞᱮᱫᱟ᱾ ᱥᱮᱴᱮᱨ ᱞᱮᱠᱷᱟᱱ ᱫᱚ ᱦᱚᱭᱛᱳ ᱵᱷᱟᱹᱜᱤ ᱠᱚᱜᱼᱟ᱾ ᱟᱫᱚ ᱜᱚᱴᱟ ᱜᱮ ᱥᱮᱢ ᱜᱮ᱾ ᱩᱰᱟᱹᱜ ᱡᱷᱟᱹᱞ ᱵᱟᱝ ᱛᱟᱲᱟᱢ ᱦᱩᱭ ᱠᱚᱜᱼᱟ, ᱟᱫᱚ ᱡᱟᱭᱦᱳᱠ ᱟᱨᱠᱤ᱾ ᱟᱫᱚ ᱱᱩᱠᱩᱣᱟᱜ ᱫᱚ ᱧᱮᱞ ᱦᱩᱭᱮᱱ ᱛᱟᱠᱚᱣᱟ, ᱱᱩᱠᱩ ᱫᱚᱠᱚ ᱨᱩᱣᱟᱹᱲ ᱠᱟᱱᱟ᱾ ᱠᱤᱪᱷᱩ ᱠᱤᱪᱷᱩ ᱦᱚᱲ ᱫᱚ ᱞᱟᱦᱟ ᱫᱚ ᱮᱱᱟᱝ ᱨᱮᱠᱚ ᱦᱮᱡ ᱠᱟᱱᱟ, ᱟᱨ ᱟᱹᱞᱤᱧ ᱫᱚ ᱱᱤᱛᱚᱜ ᱞᱤᱧ ᱦᱤᱡᱩᱜ ᱠᱟᱱᱟ, ᱠᱟᱨᱚᱱ ᱰᱮᱨᱤ ᱠᱟᱛᱮ ᱞᱤᱧ ᱩᱰᱩᱠ ᱠᱟᱱᱟ ᱚᱲᱟᱜ ᱠᱷᱚᱱᱟᱜ, ᱚᱱᱟ ᱠᱷᱟᱹᱛᱤᱨ ᱛᱮ᱾ ᱜᱟᱹᱰᱤ ᱠᱚ ᱪᱟᱞᱟᱜ ᱠᱟᱱᱟ, ᱟᱫᱚ ᱫᱟᱜ ᱡᱟᱹᱯᱩᱫ ᱠᱷᱟᱹᱛᱤᱨ ᱱᱮᱥ ᱠᱟᱹᱴᱤᱡ ᱵᱟᱝ ᱠᱚ ᱤᱭᱟᱹᱜ ᱠᱟᱱᱟ᱾ ᱟᱨ ᱢᱤᱫᱴᱟᱝ ᱜᱟᱭᱟᱱ ᱦᱩᱭᱩᱜ ᱠᱟᱱᱟ᱾ ᱥᱤᱞᱫᱟᱹ ᱦᱟᱭ ᱥᱠᱩᱞ ᱰᱟᱹᱦᱤ ᱨᱮ ᱛᱮᱦᱮᱧ ᱱᱚᱜᱼᱚ ᱱᱚᱣᱟᱴᱟᱜ ᱪᱮᱫ ᱜᱟᱭᱟᱱ ᱦᱩᱭᱩᱜ ᱠᱟᱱᱟ? ᱱᱚᱣᱟ ᱦᱩᱭᱩᱜ ᱠᱟᱱᱟ ᱩᱢᱮᱥ ᱱᱟᱭᱤᱴ, ᱥᱤᱞᱫᱟᱹ ᱦᱟᱭ ᱥᱠᱩᱞ ᱰᱟᱹᱦᱤ ᱨᱮ ᱡᱤᱣᱤ ᱡᱩᱞᱩᱜ ᱠᱟᱱ ᱦᱨᱤᱫᱚᱭ ᱛᱟᱞᱟᱨᱮ, ᱤᱧ ᱫᱩᱧ ᱛᱟᱦᱮᱱ ᱚᱠᱚᱭ ᱦᱤᱨᱞᱟᱹ ᱨᱮ, ᱚᱱᱟᱴᱟᱜ ᱜᱟᱭᱟᱱ ᱦᱩᱭᱩᱜ ᱠᱟᱱᱟ᱾ ᱚᱱᱟ ᱫᱚ ᱦᱩᱭᱩᱜ ᱠᱟᱱᱟ 17ᱭ ᱟᱥᱤᱱ ᱥᱚᱱᱤᱵᱟᱨ ᱦᱤᱞᱳᱜ, ᱢᱟᱱᱮ ᱛᱮᱦᱮᱧ ᱟᱨᱠᱤ᱾ ᱟᱨ ᱱᱩᱠᱩ ᱠᱤᱪᱷᱩ ᱠᱤᱪᱷᱩ ᱦᱚᱲ ᱫᱚ ᱡᱟᱦᱟᱸᱭ ᱥᱟᱺᱜᱤᱧ ᱠᱚᱨᱮᱱ ᱢᱮᱱᱟᱜ ᱠᱚᱣᱟ, ᱩᱱᱠᱩ ᱫᱚᱠᱚ ᱨᱩᱣᱟᱹᱲ ᱠᱟᱱᱟ᱾ ᱟᱞᱮ ᱫᱚᱞᱮ ᱦᱤᱡᱩᱜ ᱠᱟᱱᱟ᱾ ᱟᱨ ᱱᱚᱛᱮ ᱛᱟᱭᱚᱢ ᱥᱮᱫ, ᱛᱟᱭᱚᱢ ᱥᱮᱫ ᱯᱮ ᱧᱮᱞᱮᱫ ᱠᱚᱣᱟ, ᱟᱹᱞᱤᱧ ᱛᱟᱭᱚᱢ ᱥᱮᱫ ᱱᱚᱛᱮ᱾ ᱱᱚᱣᱟ ᱵᱷᱤᱲ ᱨᱮ ᱟᱹᱰᱤ ᱜᱟᱱ ᱥᱚᱢᱚᱥᱥᱟ ᱦᱩᱭᱩᱜ ᱠᱟᱱᱟ᱾ ᱟᱯᱮ ᱫᱩᱠ ᱥᱟᱞᱟᱜ ᱛᱮ ᱟᱞᱚ ᱯᱮ ᱨᱩᱣᱟᱹᱲ ᱪᱟᱞᱟᱜᱼᱟ, ᱱᱚᱣᱟ ᱞᱮ ᱠᱷᱚᱡᱚᱜ ᱠᱟᱱᱟ᱾ ᱟᱨ ᱱᱚᱛᱮ ᱟᱹᱞᱤᱧ ᱢᱮᱱᱟᱜ ᱞᱤᱧᱟ, ᱱᱚᱜᱼᱚᱭ ᱞᱤᱧ ᱛᱟᱲᱟᱢ ᱠᱟᱫᱟ᱾ ᱟᱨ ᱱᱚᱛᱮ ᱦᱚᱲ ᱠᱚᱯᱮ ᱧᱮᱞᱮᱫ ᱠᱚᱣᱟ, ᱟᱹᱰᱤ ᱡᱟᱹᱥᱛᱤ ᱦᱚᱲ ᱧᱮᱞ ᱦᱩᱭᱮᱱ ᱛᱟᱠᱚᱣᱟ ᱡᱟᱹᱱᱤᱡ ᱠᱷᱟᱱ᱾ ᱟᱨ ᱚᱸᱰᱮ ᱦᱩᱭᱩᱜ ᱠᱟᱱᱟ ᱚᱲᱜᱚᱸᱫᱟ, ᱚᱲᱜᱚᱸᱫᱟ, ᱱᱚᱜᱼᱚᱭ ᱚᱲᱜᱚᱸᱫᱟ, ᱚᱲᱜᱚᱸᱫᱟ ᱨᱮᱜᱮ, ᱱᱚᱸᱰᱮ ᱜᱮ ᱯᱟᱛᱟ ᱫᱚ ᱦᱩᱭᱩᱜᱼᱟ, ᱯᱟᱴᱟᱵᱤᱸᱫᱟᱹ ᱯᱟᱛᱟ ᱫᱚ, ᱡᱟᱦᱟᱸ ᱥᱤᱞᱫᱟᱹ ᱯᱟᱛᱟ ᱠᱚ ᱞᱟᱹᱭᱟ, ᱚᱱᱟ ᱫᱚ ᱚᱲᱜᱚᱸᱫᱟ ᱨᱮ ᱦᱩᱭᱩᱜᱼᱟ᱾ ᱟᱨ ᱱᱩᱠᱩ ᱯᱮᱲᱟ ᱠᱚᱠᱚ ᱛᱟᱺᱜᱤ ᱛᱟᱲᱟᱜ ᱨᱮ ᱢᱮᱱᱟᱜ ᱠᱚᱣᱟ ᱱᱚᱛᱮ᱾ ᱟᱨ ᱱᱚᱛᱮ ᱯᱨᱚᱛᱤᱴᱤ ᱜᱷᱚᱨᱮ ᱜᱷᱚᱨᱮ ᱜᱮᱨᱮᱡᱽ ᱠᱚ ᱠᱚᱨᱟᱣ ᱠᱟᱜᱼᱟ᱾ ᱟᱨ ᱱᱚᱛᱮ ᱡᱷᱤᱞᱟᱹᱯᱤ ᱠᱚ, ᱡᱷᱤᱞᱟᱹᱯᱤ ᱠᱚ ᱪᱮᱫ ᱞᱮᱠᱟ ᱠᱚ ᱪᱷᱟᱠᱟᱣ ᱨᱮᱰᱤ ᱠᱟᱜᱼᱟ, ᱥᱮᱬᱟ ᱥᱮᱬᱟ ᱠᱚᱲᱦᱟ ᱨᱮ ᱯᱮᱨᱮᱡ ᱴᱷᱤᱠ ᱠᱟᱱᱟ᱾ ᱱᱚᱛᱮ ᱱᱚᱜᱼᱚᱭ ᱢᱚᱴᱚᱨ ᱥᱟᱭᱠᱮᱞ ᱜᱮᱨᱮᱡᱽ ᱠᱚᱯᱮ ᱧᱟᱢ ᱮᱫᱟ, ᱱᱚᱛᱮ ᱢᱚᱴᱚᱨ ᱥᱟᱭᱠᱮᱞ ᱜᱮᱨᱮᱡᱽ᱾ ᱡᱷᱤᱞᱟᱹᱯᱤ ᱨᱮᱱᱟᱜ ᱥᱚ ᱜᱮ ᱦᱤᱡᱩᱜ ᱠᱟᱱᱟ᱾ ᱟᱨ ᱥᱩᱫᱷᱩ ᱡᱷᱤᱞᱟᱹᱯᱤ ᱨᱮᱱᱟᱜ ᱥᱚ ᱜᱮ ᱦᱤᱡᱩᱜ ᱠᱟᱱᱟ᱾ ᱟᱨ ᱱᱩᱠᱩ ᱱᱚᱰᱮ ᱴᱩᱯᱤᱭᱟᱱ ᱠᱚᱲᱟ ᱠᱚ, ᱢᱩᱨᱩᱫ ᱥᱟᱠᱟᱢ ᱨᱮᱱᱟᱜ ᱴᱩᱯᱤ ᱛᱟᱠᱚ᱾ ᱟᱨ ᱱᱚᱛᱮ ᱱᱩᱠᱩ ᱠᱚᱲᱟ ᱠᱚᱠᱚ ᱦᱮᱡ ᱠᱟᱱᱟ, ᱧᱮᱞ ᱠᱚᱲᱟ ᱠᱚ᱾ ᱟᱹᱞᱤᱧ ᱦᱚᱸ ᱱᱤᱛᱚᱜ ᱛᱤᱱᱟᱹᱜ ᱵᱟᱡᱟᱜ ᱠᱟᱱᱟ ᱭᱟ? ᱦᱟᱯᱮᱧ ᱧᱮᱞ ᱞᱮᱜᱮ, ᱠᱟᱹᱴᱤᱡ ᱜᱷᱚᱲᱤᱧ ᱧᱮᱞ ᱞᱮᱜᱮ᱾ ᱮᱴᱟᱜ ᱥᱮᱫ ᱟᱹᱪᱩᱨ ᱜᱷᱟᱸᱡᱮᱲ ᱠᱟᱱ ᱛᱤᱧᱟᱹ ᱜᱷᱚᱲᱤ᱾ 2ᱴᱟ 50, 2ᱴᱟ 50 ᱵᱟᱡᱟᱜ ᱠᱟᱱᱟ ᱱᱤᱛᱚᱜ᱾ ᱟᱨ 2ᱴᱟ 50 ᱨᱮ ᱟᱨ ᱱᱚᱣᱟ ᱫᱷᱟᱨᱮ ᱦᱚᱸ ᱯᱟᱨᱠᱤᱝ ᱢᱮᱱᱟᱜᱼᱟ, ᱱᱚᱣᱟ ᱫᱷᱟᱨᱮ ᱱᱚᱛᱮ ᱦᱟᱱᱛᱮ, ᱟᱨ ᱯᱟᱛᱟ ᱰᱟᱹᱦᱤ ᱫᱚ ᱱᱚᱣᱟ ᱫᱷᱟᱨᱮ ᱠᱟᱱᱟ᱾ ᱱᱚᱣᱟ ᱵᱷᱤᱲ, ᱵᱷᱤᱲ ᱞᱟᱜᱟᱣ ᱠᱟᱱᱟ ᱟᱹᱰᱤ ᱡᱟᱹᱥᱛᱤ᱾ ᱟᱫᱚ ᱥᱟᱭᱤᱰ ᱥᱟᱭᱤᱰ ᱛᱮ ᱛᱟᱲᱟᱢ ᱦᱩᱭᱩᱜ ᱠᱟᱱᱟ᱾ ᱟᱹᱰᱤ ᱵᱷᱤᱲ ᱠᱟᱱᱟ᱾ ᱟᱨ ᱱᱚᱸᱰᱮ ᱫᱚ ᱴᱷᱟᱱᱰᱟ ᱡᱚᱞ, ᱢᱩᱲᱤ, ᱦᱮᱱ ᱛᱮᱱ ᱟᱹᱰᱤ ᱠᱤᱪᱷᱩ᱾ ᱚᱸᱰᱮ ᱫᱟᱜ ᱠᱚ, ᱟᱞᱟᱝ ᱫᱟᱜ ᱵᱟᱞᱟ ᱫᱚ ᱵᱟᱞᱟᱝ ᱦᱟᱛᱟᱣᱟ, ᱫᱟᱜ ᱫᱚ ᱯᱚᱨᱮ ᱛᱮᱞᱟᱝ ᱦᱟᱛᱟᱣᱟ᱾ ᱚᱸᱰᱮ ᱫᱟᱜ ᱠᱚ ᱠᱚ ᱟᱹᱜᱩ ᱠᱟᱜᱼᱟ᱾ ᱟᱨ ᱱᱚᱛᱮ ᱵᱷᱤᱲ ᱯᱮ ᱧᱮᱞ ᱮᱫᱟ ᱛᱟᱭᱚᱢ ᱥᱮᱫ᱾ ᱟᱨ ᱱᱮᱥ ᱫᱚ ᱢᱟᱭᱤᱠ ᱵᱟᱹᱧ ᱟᱹᱜᱩ ᱠᱟᱜᱼᱟ, ᱚᱱᱟᱛᱮ ᱫᱚ ᱪᱮᱫ ᱞᱮᱠᱟ ᱨᱚᱲ ᱠᱚ ᱨᱟᱠᱟᱵ ᱠᱟᱱᱟ ᱵᱟᱹᱧ ᱵᱟᱲᱟᱭᱟ᱾ ᱟᱨ ᱡᱟᱭᱦᱳᱠ, ᱡᱟᱦᱟᱸ ᱞᱮᱠᱟ ᱜᱮ ᱱᱚᱣᱟ ᱨᱟᱥᱛᱟ ᱨᱮ ᱱᱚᱜᱼᱚᱭ ᱵᱟᱥ ᱠᱚ ᱪᱟᱞᱟᱜ ᱠᱟᱱᱟ, ᱮᱢᱵᱩᱞᱮᱱᱥ ᱠᱚ ᱪᱟᱞᱟᱜ ᱠᱟᱱᱟ᱾ ᱱᱚᱛᱮ ᱨᱮ ᱯᱟᱨᱠᱤᱝ, ᱱᱚᱛᱮ ᱦᱚᱸ ᱢᱚᱴᱚᱨ ᱥᱟᱭᱠᱮᱞ ᱜᱮᱨᱮᱡᱽ, ᱟᱨ ᱦᱟᱱᱟ ᱫᱷᱟᱨᱮ ᱦᱚᱸ ᱢᱮᱱᱟᱜᱼᱟ᱾ ᱟᱫᱚ ᱱᱚᱝᱠᱟ ᱛᱮᱦᱚᱸ ᱵᱷᱤᱲ ᱯᱮ ᱧᱮᱞ ᱮᱫᱟ, ᱟᱹᱰᱤ ᱡᱟᱹᱥᱛᱤ ᱵᱷᱤᱲ, ᱟᱹᱰᱤ ᱡᱟᱹᱥᱛᱤ ᱵᱷᱤᱲ ᱚᱱᱛᱮ᱾ ᱢᱳᱦᱚᱱ ᱢᱟᱱᱰᱤ ᱩᱲᱤᱥᱥᱟ, ᱵᱳᱞᱮᱨᱳ ᱰᱨᱟᱭᱵᱷᱟᱨ, ᱢᱳᱦᱚᱱ ᱢᱟᱱᱰᱤ ᱩᱲᱤᱥᱥᱟ, ᱵᱳᱞᱮᱨᱳ ᱰᱨᱟᱭᱵᱷᱟᱨ᱾ ᱟᱹᱵᱤᱱᱟᱜ ᱜᱟᱹᱰᱤ ᱨᱮᱵᱤᱱ ᱪᱟᱞᱟᱜᱼᱟ, ᱟᱹᱵᱤᱱ ᱨᱮᱱ ᱦᱚᱲ ᱠᱚ ᱯᱟᱸᱡᱟ ᱟᱠᱟᱫ ᱵᱤᱱᱟ᱾ ᱟᱨ ᱱᱚᱛᱮ ᱦᱩᱭᱩᱜ ᱠᱟᱱᱟ ᱟᱹᱵᱤᱱᱟᱜ ᱜᱟᱹᱰᱤ ᱨᱮᱵᱤᱱ ᱪᱟᱞᱟᱜᱼᱟ᱾ ᱱᱚᱣᱟᱴᱟᱜ ᱦᱩᱭᱩᱜ ᱠᱟᱱᱟ ᱢᱮᱱ ᱜᱮᱴ᱾ ᱱᱚᱛᱮ ᱥᱤᱞᱫᱟᱹ ᱥᱮᱫ ᱠᱷᱚᱱᱟᱜ ᱦᱮᱡ ᱞᱮᱱᱠᱷᱟᱱ ᱯᱳᱭᱞᱳ ᱛᱮ, ᱥᱤᱞᱫᱟᱹ ᱥᱮᱫ ᱠᱷᱚᱱᱟᱜ ᱦᱮᱡ ᱞᱮᱱᱠᱷᱟᱱ ᱯᱳᱭᱞᱳ ᱛᱮ ᱱᱚᱣᱟᱴᱟᱜ ᱜᱮᱴ ᱧᱟᱢᱚᱜᱼᱟ ᱚᱸᱰᱮ᱾ ᱢᱮᱱ ᱜᱮᱴ ᱨᱮᱱᱟᱜ ᱪᱷᱚᱵᱤ᱾ ᱵᱟᱵᱟ ᱨᱮ᱾ ᱥᱟᱱᱟᱢ ᱧᱮᱧᱮᱞᱤᱭᱟᱹ ᱵᱚᱭᱦᱟ ᱢᱤᱥᱤ ᱥᱟᱶᱛᱮ ᱵᱷᱮᱠᱥᱤᱱ ᱠᱚᱴᱷᱮᱱ ᱱᱮᱦᱚᱨ ᱛᱟᱦᱮᱱ ᱠᱟᱱᱟ᱾ ᱠᱤᱪᱷᱩ ᱚᱥᱟᱫᱷᱩ ᱵᱮᱠᱛᱤ ᱥᱮ ᱚᱥᱚᱛ ᱟᱪᱚᱨᱚᱱ ᱵᱮᱠᱛᱤ ᱠᱚ ᱟᱹᱪᱩᱨᱚᱜ ᱠᱟᱱᱟ ᱟᱯᱮ ᱥᱟᱢᱟᱝ᱾ ᱥᱟᱱᱟᱢ ᱞᱮᱠᱟᱱᱟᱜ ᱯᱨᱚᱛᱟᱨᱚᱱᱟ ᱠᱷᱚᱱ ᱥᱟᱵᱫᱷᱟᱱ ᱯᱮ ᱛᱟᱦᱮᱱᱟ᱾ ᱡᱮᱞᱮᱠᱟ ᱚᱵᱳᱭᱫᱷ ᱡᱮᱞᱮᱠᱟ ᱪᱷᱤᱱᱛᱟᱹᱭ, ᱡᱮᱞᱮᱠᱟ ᱪᱳᱨᱤ, ᱚᱱᱟ ᱠᱷᱚᱱ ᱛᱟᱦᱞᱮ ᱟᱹᱰᱤ ᱠᱤᱪᱷᱩ ᱫᱚᱠᱟᱱ ᱠᱚᱠᱚ ᱟᱹᱜᱩ ᱠᱟᱜᱼᱟ᱾ ᱥᱟᱱᱟᱢ ᱫᱮᱥ ᱟᱨ ᱱᱚᱛᱮ ᱯᱮ ᱧᱮᱞᱮᱫ ᱠᱚᱣᱟ᱾ ᱟᱨ ᱦᱚᱲ ᱢᱮᱱᱟᱜ ᱠᱚᱜᱮᱭᱟ ᱟᱹᱰᱤ ᱡᱟᱹᱥᱛᱤ ᱜᱮ᱾ ᱟᱨ ᱯᱟᱛᱟ ᱮᱱᱮᱡ ᱦᱚᱸ ᱟᱨᱟᱢᱵᱚ ᱟᱠᱟᱱ ᱜᱮᱭᱟ, ᱢᱟᱱᱮ ᱦᱩᱭᱩᱜ ᱠᱟᱱ ᱜᱮᱭᱟ᱾ ᱥᱟᱰᱮ ᱦᱤᱡᱩᱜ ᱠᱟᱱᱟ ᱱᱚᱰᱮ, ᱱᱚᱣᱟ ᱠᱚᱨᱮ ᱱᱚᱜᱼᱚᱭ ᱠᱷᱮᱞᱱᱟ ᱫᱚᱠᱟᱱ ᱠᱚ᱾ ᱟᱨ ᱱᱚᱣᱟ ᱫᱷᱟᱨᱮ ᱢᱤᱫᱴᱟᱝ ᱜᱮᱴ, ᱱᱚᱣᱟ ᱫᱚ ᱡᱟᱦᱟᱸ ᱯᱷᱩᱞᱠᱩᱥᱢᱟᱹ ᱥᱮᱫ ᱠᱷᱚᱱᱟᱜ ᱦᱮᱡ ᱮᱱᱟ, ᱡᱟᱦᱟᱸ ᱪᱟᱢᱴᱟᱵᱟᱫᱽ ᱯᱷᱩᱞᱠᱩᱥᱢᱟᱹ ᱥᱮᱫ ᱠᱷᱚᱱᱟᱜ ᱡᱟᱦᱟᱸ ᱨᱟᱥᱛᱟ ᱦᱤᱡᱩᱜ ᱠᱟᱱᱟ, ᱚᱱᱟ ᱫᱷᱟᱨᱮ ᱠᱷᱚᱱᱟᱜ ᱱᱚᱣᱟᱴᱟᱜ ᱫᱚ ᱢᱮᱱ ᱜᱮᱴ, ᱱᱚᱜᱼᱚ ᱱᱚᱣᱟᱴᱟᱜ᱾ ᱟᱨ ᱦᱚᱲ ᱢᱮᱱᱟᱜ ᱠᱚᱣᱟ ᱟᱹᱰᱤ ᱡᱟᱹᱥᱛᱤ, ᱟᱹᱰᱤ ᱡᱟᱹᱥᱛᱤ᱾ ᱦᱮᱸ, ᱨᱳᱰ, ᱥᱩᱫᱷᱩ ᱨᱳᱰ ᱨᱮ, ᱨᱟᱥᱛᱟ ᱨᱮ ᱵᱟᱝ ᱠᱚ ᱫᱚᱦᱚ, ᱢᱟᱱᱮ ᱦᱚᱲ ᱠᱚ ᱵᱟᱝ ᱠᱚ ᱛᱤᱸᱜᱩ ᱦᱚᱪᱚ ᱟᱠᱚ ᱠᱟᱱᱟ, ᱠᱟᱨᱚᱱ ᱜᱟᱹᱰᱤ ᱜᱷᱚᱲᱟ ᱦᱤᱡᱩᱜ ᱠᱟᱱᱟ ᱥᱮ, ᱚᱱᱟ ᱠᱷᱟᱹᱛᱤᱨ ᱛᱮ᱾ ᱱᱩᱠᱩ ᱱᱚᱣᱟ ᱫᱷᱟᱨᱮ ᱛᱤᱱᱟᱹᱜ ᱯᱚᱨᱚᱵᱽ ᱧᱮᱞ ᱦᱚᱲ ᱠᱚᱠᱚ ᱛᱤᱸᱜᱩ ᱟᱠᱟᱱᱟ᱾ ᱟᱨ ᱱᱚᱛᱮ ᱦᱩᱭᱩᱜ ᱠᱟᱱᱟ ᱢᱚᱴᱚᱨ ᱥᱟᱭᱠᱮᱞ ᱜᱮᱨᱮᱡᱽ, ᱱᱚᱜᱼᱚ ᱱᱟᱛᱮ᱾ ᱟᱨ ᱱᱚᱛᱮ ᱱᱚᱰᱮ ᱦᱩᱭᱩᱜ ᱠᱟᱱᱟ ᱯᱩᱞᱤᱥ ᱥᱚᱦᱟᱭᱚᱛᱟ ᱠᱮᱱᱫᱨᱚ, ᱚᱱᱮ ᱚᱸᱰᱮ ᱡᱟᱦᱟᱱᱟᱜ ᱡᱩᱫᱤ ᱥᱚᱦᱟᱭᱚᱛᱟ ᱞᱟᱜᱟᱜ ᱠᱷᱟᱱ᱾ ᱟᱨ ᱱᱚᱰᱮ ᱵᱚᱭᱦᱟ ᱠᱚᱲᱟ, ᱱᱚᱰᱮ ᱢᱳᱵᱟᱭᱤᱞ, ᱡᱟᱦᱟᱸᱭ ᱫᱚ ᱢᱳᱵᱟᱭᱤᱞ ᱨᱤᱪᱟᱨᱡᱽ, ᱢᱟᱱᱮ ᱪᱟᱨᱡᱤᱝ, ᱨᱤᱪᱟᱨᱡᱽ ᱢᱟᱱᱮ ᱫᱚ ᱵᱟᱹᱧ ᱞᱟᱹᱭᱟ, ᱪᱟᱨᱡᱽ, ᱚᱸᱰᱮ ᱪᱟᱨᱡᱽ ᱜᱟᱱᱚᱜ ᱠᱟᱱᱟ᱾ ᱦᱮᱸ, ᱟᱨ ᱢᱳᱵᱟᱭᱤᱞ ᱢᱟᱱᱮ ᱴᱳᱠᱮᱱ ᱥᱤᱥᱴᱮᱢ ᱦᱚᱭᱛᱳ ᱪᱟᱨᱡᱽ ᱠᱟᱛᱮ ᱠᱚ ᱮᱢ ᱠᱟᱛᱟᱢᱟ᱾ ᱟᱹᱰᱤ ᱟᱹᱰᱤ ᱪᱮᱦᱨᱟ ᱥᱤᱥᱴᱮᱢ ᱛᱟᱠᱚ᱾ ᱱᱚᱣᱟ ᱫᱚᱨᱠᱟᱨ ᱠᱟᱱᱟ᱾ ᱱᱚᱰᱮ ᱦᱚᱭᱛᱳ ᱟᱹᱰᱤ ᱢᱤᱫ ᱥᱟᱶᱛᱮ ᱟᱹᱰᱤ ᱩᱛᱟᱹᱨ ᱢᱳᱵᱟᱭᱤᱞ ᱪᱟᱨᱡᱽ ᱜᱟᱱᱚᱜᱼᱟ᱾ ᱟᱨ ᱦᱟᱱᱛᱮ ᱠᱷᱚᱱᱟᱜ ᱦᱚᱲ ᱠᱚ ᱦᱤᱡᱩᱜ ᱠᱟᱱᱟ, ᱟᱹᱞᱤᱧ ᱱᱚᱛᱮ ᱠᱷᱚᱱᱟᱜ ᱞᱤᱧ ᱪᱟᱞᱟᱜ ᱠᱟᱱᱟ᱾ ᱢᱤᱫ ᱫᱷᱟᱣ ᱞᱤᱧ, ᱟᱥᱚᱞᱮ ᱱᱚᱣᱟ ᱜᱮᱴ ᱠᱷᱚᱱᱟᱜ ᱦᱟᱱᱟ ᱜᱮᱴ ᱞᱤᱧ ᱟᱹᱪᱩᱨᱚᱜ ᱠᱟᱱᱟ᱾ ᱫᱤᱱ ᱠᱟᱞᱚᱢ ᱫᱚ ᱱᱚᱣᱟ ᱠᱚᱨᱮ ᱜᱟᱹᱰᱤ ᱵᱟᱝ ᱠᱚ ᱫᱚᱦᱚ ᱦᱚᱪᱚ ᱟᱠᱟᱫ ᱠᱚ ᱛᱟᱦᱮᱱᱟ, ᱱᱮᱥ ᱫᱚ ᱜᱟᱹᱰᱤ ᱠᱚ ᱫᱚᱦᱚ ᱠᱟᱜᱼᱟ ᱱᱚᱛᱮ, ᱠᱷᱟᱹᱲ ᱠᱟᱜᱼᱟ ᱠᱚ᱾ ᱟᱨ ᱚᱱᱛᱮ ᱫᱚ ᱡᱚᱛᱚ ᱠᱚ ᱦᱤᱡᱩᱜ ᱠᱟᱱᱟ, ᱧᱮᱞᱮᱫ ᱠᱚᱣᱟ ᱯᱮ ᱯᱚᱨᱚᱵᱽ ᱧᱮᱞ ᱦᱚᱲ ᱠᱚ᱾ ᱟᱨ ᱟᱹᱞᱤᱧ ᱦᱚᱸᱞᱤᱧ ᱛᱟᱲᱟᱢ ᱠᱟᱫᱟ᱾ ᱟᱫᱚ ᱨᱚᱲ ᱠᱚ ᱥᱟᱰᱮ ᱠᱟᱱᱟ ᱥᱮ ᱵᱟᱝ ᱵᱟᱹᱧ ᱵᱟᱲᱟᱭᱟ᱾ ᱟᱹᱰᱤ ᱥᱟᱺᱜᱤᱧ ᱨᱮ ᱛᱟᱦᱮᱱ ᱠᱟᱱᱟ ᱛᱚ, ᱢᱟᱭᱤᱠ ᱵᱟᱹᱧ ᱟᱹᱜᱩ ᱠᱟᱜᱼᱟ ᱱᱮᱥ ᱫᱚ᱾ ᱟᱨ ᱫᱚᱢᱮ ᱚᱠᱚᱭ ᱪᱚᱝ ᱞᱟᱹᱰᱩ ᱡᱚᱢ ᱠᱚ ᱦᱚᱦᱚ ᱟᱠᱚ ᱠᱟᱱᱟ, ᱞᱟᱹᱭᱫᱟ, "ᱫᱮᱞᱟᱧ ᱡᱚᱢ ᱦᱚᱪᱚ ᱢᱮᱭᱟ ᱞᱟᱹᱰᱩ᱾" ᱟᱫᱚ ᱚᱠᱟ ᱠᱚᱨᱮᱱ ᱟᱠᱚᱨᱮᱱ ᱜᱮ ᱜᱟᱛᱮ ᱠᱩᱲᱤ ᱠᱚᱠᱚ ᱧᱟᱯᱟᱢ ᱟᱠᱟᱱᱟ᱾ ᱟᱨ ᱱᱩᱠᱩ ᱠᱚ ᱛᱟᱲᱟᱢ ᱟᱠᱟᱜᱼᱟ, ᱟᱹᱞᱤᱧ ᱦᱚᱸᱞᱤᱧ ᱛᱟᱲᱟᱢ ᱟᱠᱟᱜᱼᱟ ᱱᱚᱛᱮ, ᱱᱚᱜᱼᱚᱭ ᱱᱚᱛᱮ᱾ ᱟᱨ ᱦᱟᱱᱛᱮ ᱠᱷᱚᱱ ᱯᱟᱛᱟ ᱮᱱᱮᱡ ᱫᱚᱞ ᱠᱚ ᱦᱤᱡᱩᱜ ᱠᱟᱱᱟ, ᱱᱚᱛᱮ ᱥᱟᱺᱜᱤᱧ ᱫᱤᱥᱚᱢ ᱨᱮᱱ ᱦᱮᱡ ᱠᱟᱱᱟ ᱠᱚ ᱧᱮᱧᱮᱞᱤᱭᱟᱹ ᱠᱚ᱾ ᱟᱨ ᱱᱚᱜᱼᱚ ᱱᱚᱣᱟ ᱜᱟᱹᱰᱤ ᱨᱮᱯᱮ ᱧᱮᱞᱮᱫ ᱠᱚᱣᱟ, ᱢᱤᱫᱴᱟᱝ ᱜᱟᱹᱰᱤ ᱛᱮ ᱯᱟᱛᱟ ᱮᱱᱮᱡ ᱫᱚᱞ ᱠᱚ ᱦᱤᱡᱩᱜ ᱠᱟᱱᱟ ᱱᱩᱠᱩ᱾ ᱟᱨ ᱱᱚᱰᱮ ᱦᱩᱭᱩᱜ ᱠᱟᱱᱟ ᱜᱟᱭᱟᱱ᱾ ᱦᱮᱸ, ᱱᱚᱰᱮ ᱦᱩᱭᱩᱜ ᱠᱟᱱᱟ ᱜᱟᱭᱟᱱ᱾ ᱟᱨ ᱦᱟᱱᱮ ᱦᱟᱸᱰᱮ, ᱦᱟᱱᱮ ᱦᱟᱸᱰᱮ ᱜᱟᱹᱰᱤ ᱠᱚ ᱫᱚᱦᱚ ᱠᱟᱫᱟ, ᱦᱟᱱᱮ ᱦᱟᱱᱟ ᱵᱩᱨᱩ ᱨᱮ, ᱦᱟᱱᱮ ᱦᱟᱸᱰᱮ ᱜᱟᱹᱰᱤ ᱫᱷᱟᱨᱮ ᱫᱷᱟᱨᱮ ᱛᱮ, ᱮᱠᱵᱟᱨᱮ ᱵᱩᱨᱩ ᱫᱷᱟᱨᱮ ᱫᱷᱟᱨᱮ ᱛᱮ ᱥᱩᱫᱷᱩ ᱜᱟᱹᱰᱤ ᱯᱟᱨᱠᱤᱝ᱾ ᱯᱩᱸᱰ ᱜᱮ ᱧᱮᱞᱚᱜ ᱠᱟᱱᱟ ᱟᱹᱰᱤ ᱪᱮᱦᱨᱟ᱾ ᱟᱨ ᱦᱟᱱᱛᱮ ᱟᱹᱰᱤ ᱩᱛᱟᱹᱨ ᱵᱟᱥ ᱦᱮᱡ ᱠᱟᱱᱟ ᱦᱟᱱᱛᱮ ᱪᱮᱛᱟᱱ ᱥᱮᱫ᱾ ᱟᱫᱚ ᱞᱟᱦᱟ ᱱᱚᱛᱮ ᱫᱟᱬᱟ ᱵᱟᱲᱟ ᱦᱩᱭᱩᱜ ᱠᱟᱱᱟ, ᱛᱟᱨᱯᱚᱨᱮ ᱚᱱᱛᱮ ᱪᱟᱞᱟᱜ ᱦᱩᱭᱩᱜᱼᱟ᱾ ᱱᱚᱛᱮ ᱨᱟᱥᱛᱟ ᱫᱷᱟᱨᱮ ᱨᱮ ᱵᱟᱫᱟᱢ ᱠᱚ, ᱢᱚᱴᱚᱨ ᱠᱚ ᱫᱚᱠᱟᱱ ᱟᱠᱟᱫᱼᱟ ᱠᱚ᱾ ᱱᱚᱰᱮ ᱯᱟᱛᱟ, ᱱᱚᱰᱮ ᱜᱟᱭᱟᱱ ᱰᱟᱹᱦᱤ ᱱᱚᱰᱮ ᱜᱮ ᱢᱩᱪᱟᱹᱫᱚᱜ ᱠᱟᱱᱟ ᱦᱟᱸᱜ ᱠᱷᱟᱱ᱾ ᱜᱟᱭᱟᱱ ᱰᱟᱹᱦᱤ ᱠᱟᱱ ᱜᱮᱭᱟ᱾ ᱟᱨ ᱦᱟᱱᱛᱮ ᱨᱮᱢᱟ ᱯᱟᱨᱠᱤᱝ ᱢᱟ ᱢᱮᱱᱟᱜ ᱜᱮ, ᱦᱟᱱᱛᱮ ᱯᱟᱨᱠᱤᱝ ᱥᱮᱫ ᱫᱚ ᱩᱱᱟᱹᱜ ᱡᱷᱟᱹᱞ ᱫᱚ ᱵᱟᱝ ᱪᱟᱞᱟᱜ ᱦᱩᱭᱩᱜ ᱠᱟᱱᱟ᱾ ᱢᱟᱱᱮ ᱦᱚᱲ ᱢᱟᱱᱮ ᱟᱹᱰᱤ ᱡᱟᱹᱥᱛᱤ ᱠᱚ ᱦᱮᱡ ᱠᱟᱱᱟ, ᱢᱟᱱᱮ ᱛᱮᱦᱮᱧ ᱵᱟᱭ ᱫᱟᱜ ᱠᱟᱫᱟ ᱚᱱᱟ ᱠᱷᱟᱹᱛᱤᱨ ᱛᱮ᱾ ᱟᱫᱚ ᱵᱮᱥᱤ ᱟᱨᱚ ᱦᱟᱱᱛᱮ ᱞᱟᱝ ᱪᱟᱞᱟᱜᱼᱟ, ᱟᱫᱚ ᱵᱟᱞᱟᱝ ᱪᱟᱞᱟᱜᱼᱟ᱾ ᱟᱫᱚ ᱦᱟᱱᱛᱮ ᱫᱚ ᱵᱟᱹᱞᱤᱧ ᱪᱟᱞᱟᱜ ᱠᱟᱱᱟ, ᱦᱮᱸ ᱥᱮ? ᱟᱫᱚ ᱦᱟᱱᱛᱮ ᱫᱚ ᱵᱟᱹᱞᱤᱧ ᱪᱟᱞᱟᱜ ᱠᱟᱱᱟ᱾ ᱱᱚᱰᱮ ᱚᱱᱟ ᱦᱟᱱᱟ ᱦᱟᱸᱰᱮ ᱠᱷᱚᱱᱟᱜ ᱯᱟᱛᱟ ᱰᱟᱹᱦᱤ ᱠᱷᱚᱱᱟᱜ ᱱᱚᱰᱮ ᱦᱟᱹᱨᱤᱡ ᱵᱚᱱ ᱧᱮᱞ ᱠᱮᱫᱟ, ᱦᱮᱸ ᱥᱮ? ᱟᱫᱚ ᱱᱤᱛᱚᱜ ᱫᱚᱵᱚᱱ ᱨᱩᱣᱟᱹᱲᱟ, ᱦᱟᱱᱛᱮ ᱯᱟᱛᱟ ᱰᱟᱹᱦᱤ ᱥᱮᱫ ᱵᱚᱞᱚᱱ ᱦᱩᱭᱩᱜᱼᱟ ᱱᱤᱛᱚᱜ ᱫᱚ᱾ ᱦᱮᱸ, ᱦᱮᱞᱳ᱾